घोटाला हुआ, इसमें प्रश्न पत्र सेट में भी गड़बड़ी है, रिजल्ट में भी गड़बड़ी है, कट ऑफ से ज्यादा नंबर लाने वाले का रोल नंबर नहीं है। ᱪᱮᱫ ᱞᱮᱠᱟ ᱢᱮᱱᱟᱜ ᱟᱠᱟᱫ ᱯᱮᱭᱟ ᱥᱟᱱᱟᱢ ᱠᱚ? ᱟᱥᱟᱭᱟᱹᱧ ᱱᱟᱯᱟᱭ ᱜᱮ ᱢᱮᱱᱟᱜ ᱟᱠᱟᱫ ᱯᱮᱭᱟ᱾ ᱛᱚ ᱛᱮᱦᱮᱧᱟᱜ ᱵᱷᱤᱰᱤᱭᱳ ᱨᱮᱫᱚ ᱵᱚᱱ ᱠᱟᱛᱷᱟᱜᱼᱟ ᱡᱮ ᱯᱮᱥᱟ ᱮᱠᱴ ᱡᱟᱦᱟᱸ ᱫᱚ 26 ᱡᱟᱱᱩᱣᱟᱨᱤ ᱞᱟᱹᱜᱩ ᱫᱚᱨᱠᱟᱨ ᱠᱟᱱ ᱛᱟᱦᱮᱱ, ᱱᱤᱛᱚᱜ ᱫᱷᱟᱹᱵᱤᱡ ᱛᱮ ᱟᱹᱣᱨᱤ ᱞᱟᱹᱜᱩᱜᱼᱟ᱾ ᱟᱨ ᱚᱱᱟ ᱤᱫᱤ ᱠᱟᱛᱮ ᱠᱩᱲᱢᱤ ᱡᱟᱦᱟᱸ ᱛᱤᱱᱟᱹᱜ ᱡᱮ ᱩᱱᱟᱹᱜ ᱫᱤᱱ ᱠᱷᱚᱱ ᱜᱮᱯᱮ ᱵᱟᱲᱟᱭ ᱜᱮᱭᱟ, ᱢᱟᱦᱟᱛᱚ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱟᱹᱫᱤᱵᱟᱹᱥᱤ ᱵᱮᱱᱟᱣ ᱨᱮᱱᱟᱜ ᱢᱤᱫᱴᱤᱡ ᱦᱚᱨ ᱪᱟᱹᱞᱩ ᱟᱠᱟᱫᱼᱟ ᱠᱚ ᱡᱮ ᱵᱟᱝᱟ ᱟᱹᱫᱤᱵᱟᱹᱥᱤ ᱨᱮ ᱥᱛᱷᱟᱱ ᱟᱞᱮ ᱦᱚᱸ ᱮᱢᱟ ᱞᱮᱯᱮ᱾ ᱟᱨ ᱩᱱᱠᱩ ᱱᱚᱣᱟ ᱯᱮᱥᱟ ᱮᱠᱴ ᱤᱫᱤ ᱠᱟᱛᱮ ᱠᱚ ᱵᱤᱨᱳᱫᱮᱜᱼᱟ᱾ ᱪᱮᱫ ᱠᱷᱟᱹᱛᱤᱨ ᱠᱚ ᱵᱤᱨᱳᱫᱮᱜᱼᱟ? ᱡᱮ ᱱᱤᱭᱟᱹ ᱫᱷᱟᱣ ᱪᱚᱣᱠᱤᱫᱟᱨ ᱨᱮᱱᱟᱜ ᱯᱳᱥᱴ ᱩᱰᱩᱠ ᱞᱮᱱᱟ, ᱚᱱᱟ ᱨᱮᱱᱟᱜ ᱯᱳᱥᱴ ᱨᱮ ᱫᱷᱟᱸᱫᱽᱞᱤ ᱦᱩᱭ ᱠᱟᱱᱟ ᱜᱚᱵᱷᱢᱮᱱᱴ ᱯᱟᱥᱴᱟ ᱥᱮᱱ ᱠᱷᱚᱱ᱾ ᱡᱟᱦᱟᱸ ᱞᱮᱠᱟ ᱯᱮ ᱧᱮᱞ ᱠᱮᱫ ᱜᱮᱭᱟ, ᱠᱤᱪᱷᱩ ᱫᱤᱱ ᱢᱟᱲᱟᱝ JSSC ᱨᱮᱱᱟᱜ ᱮᱠᱡᱟᱢ ᱛᱟᱦᱮᱸ ᱠᱟᱱᱟ, ᱚᱱᱟ ᱨᱮᱦᱚᱸ ᱫᱷᱟᱸᱫᱽᱞᱤ ᱦᱩᱭ ᱞᱮᱱᱟ, ᱯᱞᱟᱥ ᱱᱚᱣᱟ ᱨᱮᱦᱚᱸ ᱫᱷᱟᱸᱫᱽᱞᱤ ᱦᱩᱭᱩᱜ ᱠᱟᱱᱟ᱾ ᱛᱚ ᱵᱟᱨ ᱵᱟᱨ ᱜᱚᱵᱷᱢᱮᱱᱴ ᱯᱟᱥᱴᱟ ᱠᱷᱚᱱᱟᱜ ᱱᱚᱝᱠᱟᱱ ᱫᱷᱟᱸᱫᱽᱞᱤ ᱦᱩᱭᱩᱜ ᱠᱟᱱᱟ᱾ ᱯᱩᱨᱵ ᱥᱟᱝᱥᱚᱫ ᱡᱟᱦᱟᱸᱭ ᱛᱟᱦᱮᱸ ᱠᱟᱱᱟᱭ ᱡᱷᱟᱲᱠᱷᱚᱸᱰ ᱨᱤᱱᱤᱡ ᱥᱮᱞᱮᱱᱫᱨᱚ ᱢᱟᱦᱟᱛᱚ, ᱩᱱᱤ ᱢᱮᱱ ᱦᱚᱪᱚᱭᱮᱫᱼᱟᱭ ᱡᱮ ᱵᱟᱝᱟ ᱡᱷᱟᱲᱠᱷᱚᱸᱰ ᱨᱮᱫᱚ ᱨᱮᱱᱟᱜ ᱵᱷᱟᱥᱟ ᱫᱚ ᱦᱤᱱᱫᱤ ᱦᱩᱭ ᱫᱚᱨᱠᱟᱨ, ᱥᱟᱱᱛᱷᱟᱞᱤ ᱫᱚ ᱵᱟᱝ ᱦᱩᱭ ᱫᱚᱨᱠᱟᱨ, ᱚᱱᱟᱭ ᱢᱮᱱ ᱦᱚᱪᱚᱭᱮᱫᱼᱟ᱾ ᱵᱷᱤᱰᱤᱭᱳ ᱨᱮ ᱠᱚᱱᱴᱤᱱᱤᱭᱩ ᱵᱮᱱᱟᱣ ᱛᱟᱦᱮᱱ ᱛᱟᱵᱚᱱ ᱯᱮ, ᱠᱟᱛᱷᱟ ᱟᱵᱚᱱ ᱟᱨᱦᱚᱸ ᱱᱚᱝᱠᱟ ᱜᱮ ᱞᱟᱦᱟ ᱥᱮᱱ᱾ कुर्मी समाज का कहना है कि जब तक कुर्मी को आदिवासी या ST नहीं बनाया जाए, जब तक पेसा कानून लागू नहीं किया जाए। इस पर आप क्या कहेंगे? देखिए, पेसा कानून सिर्फ एक राज्य की बात नहीं है। ये डिमांड पहली बार झारखंड के कुर्मियों ने किया, वो भी कुछ लोगों ने, जो अभी ऑलरेडी रिटायर हो चुके हैं। जब पेसा कानून जो बना है, वो सांसद ने बनाया। जब बन रहा था, तब जो आपका जो शैलेंद्र महतो शायद विरोध किए, पूर्व सांसद, उसमें उसकी वाइफ सांसद थी जब ये कानून बन रहा था, तो क्यों नहीं विरोध किया वहां पर? क्या उसका ऑब्जेक्शन? ठीक है, वो बहुमत से लोग बना दिया, क्या उसने विरोध किया है? दिखा दे। तो मेरा कहना है, ये ST बनना एक संवैधानिक मामला है। संविधान अलाउ करेगा तो ST बनेगा, नहीं करेगा तो नहीं बनेगा। तो क्या वो नहीं बनेगा ST, तो क्या पेसा लागू होगा ही नहीं क्या? क्या उसके वजह से जितने आदिवासी पूरे देश में हैं, उसको आपका वंचित होना पड़ेगा आपका पेसा नियमावली के तो बोले कि अगर फायदा से? देखिए, ये लोग हमेशा आपका, पहले भी ये लोग जो है पेसा जब लागू हो रहा था, वहीं से प्रॉब्लम स्टार्ट किया लोग। सुप्रीम कोर्ट में गया। बोला कि नहीं, आपका एकल पद है, वहां तो आदिवासी नहीं है, तो आपका रिजर्व नहीं होना चाहिए। ᱠᱩᱲᱢᱤ ᱥᱚᱢᱟᱡᱽ ᱠᱚ ᱢᱮᱱ ᱦᱚᱪᱚᱭᱮᱫᱼᱟ ᱡᱮ ᱵᱟᱝᱟ, ᱟᱞᱮ ᱮᱥᱴᱤ ᱨᱮᱱᱟᱜ ᱫᱚᱨᱡᱟ ᱵᱟᱞᱮ ᱧᱟᱢ ᱵᱷᱳᱨ ᱫᱚ ᱢᱟᱱᱮ ᱯᱮᱥᱟ ᱮᱠᱴ ᱵᱟᱞᱮ ᱞᱟᱹᱜᱩ ᱦᱚᱪᱚᱣᱟᱜᱼᱟ᱾ ᱟᱨ ᱱᱚᱣᱟ ᱫᱚ ᱡᱮ ᱟᱞᱚᱯᱮ ᱢᱚᱱᱮᱭᱟ ᱡᱮ ᱵᱟᱝᱟ, ᱱᱤᱭᱟᱹ ᱫᱷᱟᱣ ᱜᱮ ᱱᱩᱠᱩ ᱠᱩᱲᱢᱤ ᱥᱚᱢᱟᱡᱽ ᱨᱤᱱ ᱦᱚᱲ ᱫᱚᱠᱚ ᱱᱚᱝᱠᱟᱭᱮᱫᱼᱟ, ᱵᱟᱝᱟ᱾ ᱱᱩᱠᱩ ᱫᱚ ᱟᱯᱮ ᱱᱤᱭᱩᱡᱽ ᱦᱚᱸᱯᱮ ᱧᱮᱞ ᱫᱟᱲᱮᱭᱟᱜᱼᱟ ᱡᱮ ᱵᱟᱝᱟ, ᱥᱟᱞ ᱫᱟᱨ ᱥᱟᱞ ᱢᱟᱱᱮ ᱱᱩᱠᱩ ᱫᱚ ᱯᱨᱚᱛᱮᱠ ᱥᱟᱞ ᱜᱮ ᱯᱮᱥᱟ ᱮᱠᱴ ᱞᱟᱹᱜᱩ ᱴᱟᱭᱤᱢ ᱨᱮᱜᱮ ᱠᱚ ᱚᱱᱟ ᱢᱟᱝ ᱠᱚ ᱫᱚᱦᱚᱭᱟ ᱡᱮ ᱵᱟᱝᱟ, ᱟᱞᱮ ᱫᱚ ᱟᱹᱫᱤᱵᱟᱹᱥᱤ ᱨᱮᱱᱟᱜ ᱫᱚᱨᱡᱟ ᱮᱢᱟ ᱞᱮᱯᱮ, ᱵᱟᱝᱠᱷᱟᱱ ᱫᱚ ᱯᱮᱥᱟ ᱮᱠᱴ ᱵᱟᱞᱮ ᱞᱟᱹᱜᱩ ᱦᱚᱪᱚᱣᱟᱜᱼᱟ᱾ ᱛᱚ ᱢᱤᱫ ᱯᱟᱥᱴᱟ ᱛᱮᱫᱚ ᱱᱚᱣᱟ ᱦᱚᱸ ᱦᱩᱭ ᱫᱟᱲᱮᱭᱟᱜᱼᱟ ᱥᱮ ᱡᱮ ᱵᱟᱝᱟ, ᱮᱢᱱᱤ ᱫᱤᱱ ᱨᱮᱫᱚ ᱯᱮᱥᱟ ᱟᱠᱚ ᱟᱹᱫᱤᱵᱟᱹᱥᱤ ᱨᱮ ᱢᱮᱥᱟ ᱨᱮᱱᱟᱜ ᱢᱟᱱᱮ ᱵᱟᱠᱚ ᱢᱮᱱᱟ ᱡᱮ ᱵᱟᱝᱟ ᱟᱹᱫᱤᱵᱟᱹᱥᱤ ᱨᱮ ᱢᱮᱥᱟ ᱞᱮᱯᱮ᱾ ᱯᱮᱥᱟ ᱮᱠᱴ ᱞᱟᱹᱜᱩ ᱞᱮᱠᱷᱟᱱ ᱜᱮ ᱢᱟᱱᱮ ᱟᱹᱫᱤᱵᱟᱹᱥᱤ ᱨᱮᱱᱟᱜ ᱰᱤᱢᱟᱱᱰ ᱠᱚ ᱫᱚᱦᱚᱭᱟ ᱡᱮ ᱵᱟᱝᱟ ᱟᱹᱫᱤᱵᱟᱹᱥᱤ ᱨᱮ ᱢᱮᱥᱟ ᱞᱮᱯᱮ᱾ ᱛᱚ ᱯᱮᱥᱟ ᱮᱠᱴ ᱫᱚ ᱡᱮ ᱵᱟᱝᱟ ᱱᱚᱰᱮ ᱡᱷᱟᱲᱠᱷᱚᱸᱰ ᱥᱩᱢᱩᱝ ᱨᱤᱱ ᱟᱹᱫᱤᱵᱟᱹᱥᱤ ᱞᱟᱜᱟᱱ ᱞᱟᱹᱜᱩᱜ ᱠᱟᱱᱟ, ᱚᱱᱠᱟ ᱢᱟ ᱵᱟᱝᱟ ᱥᱮ, ᱡᱮ ᱵᱟᱝᱟ ᱚᱞ ᱤᱱᱰᱤᱭᱟ ᱨᱤᱱ ᱟᱹᱫᱤᱵᱟᱹᱥᱤ ᱠᱚ ᱞᱟᱜᱟᱱ ᱜᱮ ᱯᱮᱥᱟ ᱮᱠᱴ ᱫᱚ ᱫᱚᱨᱠᱟᱨ ᱠᱟᱱᱟ᱾ ᱛᱚ ᱯᱮᱥᱟ ᱮᱠᱴ ᱞᱟᱹᱜᱩ ᱞᱮᱠᱷᱟᱱ ᱫᱚ ᱢᱤᱫᱴᱤᱡ ᱜᱨᱟᱢ ᱥᱚᱵᱷᱟ, ᱡᱟᱦᱟᱸ ᱫᱚ ᱫᱩᱯᱩᱲᱩᱵ ᱵᱚᱱ ᱢᱮᱛᱟᱜ ᱠᱟᱱᱟ, ᱚᱱᱟᱨᱮ ᱢᱤᱫᱴᱤᱡ ᱟᱠᱚ ᱢᱚᱡᱽᱵᱩᱛᱤ ᱠᱚ ᱧᱟᱢᱟ ᱡᱮ ᱵᱟᱝᱟ ᱟᱠᱚᱣᱟᱜ ᱮᱨᱤᱭᱟ ᱨᱮ ᱡᱟᱦᱟᱸ ᱠᱟᱹᱢᱤ ᱦᱩᱭᱩᱜᱼᱟ, ᱩᱱᱠᱩᱣᱟᱜ ᱵᱤᱱᱟᱹ ᱥᱚᱦᱢᱚᱛᱤ ᱛᱮ ᱵᱟᱭ ᱦᱩᱭᱩᱜᱼᱟ᱾ ᱛᱚ ᱱᱚᱣᱟ ᱨᱮᱦᱚᱸ ᱱᱩᱠᱩ ᱠᱩᱲᱢᱤ ᱥᱚᱢᱟᱡᱽ ᱨᱤᱱ ᱦᱚᱲ ᱢᱟᱱᱮ ᱵᱟᱫᱷᱟ ᱠᱚ ᱵᱩᱡᱷᱟᱹᱣᱮᱫᱼᱟ ᱥᱮ ᱪᱮᱫ ᱠᱚ ᱵᱩᱡᱷᱟᱹᱣᱮᱫ ᱛᱮ, ᱢᱟᱱᱮ ᱯᱮᱥᱟ ᱮᱠᱴ ᱞᱟᱹᱜᱩ ᱞᱟᱹᱭ ᱞᱮᱠᱷᱟᱱ ᱜᱮ ᱢᱟᱱᱮ ᱵᱤᱨᱳᱫᱷ ᱯᱨᱚᱫᱚᱨᱥᱚᱱ ᱠᱚ ᱡᱟᱛᱟᱣᱮᱫᱼᱟ, ᱥᱮ ᱱᱚᱣᱟ ᱨᱮ ᱞᱟᱹᱭ ᱢᱩᱥᱠᱤᱞ ᱜᱚᱵᱷᱢᱮᱱᱴᱟᱜ ᱥᱮ ᱛᱟᱞᱢᱮᱞ ᱦᱚᱸ ᱦᱩᱭ ᱫᱟᱲᱮᱭᱟᱜᱼᱟ᱾ ᱱᱚᱣᱟ ᱫᱚ ᱠᱞᱤᱭᱟᱨ ᱫᱚ ᱵᱟᱹᱱᱩᱜ ᱠᱟᱜᱼᱟ, ᱛᱚ ᱦᱩᱭ ᱦᱚᱸ ᱫᱟᱲᱮᱭᱟᱜᱼᱟ᱾ ᱵᱟᱝᱠᱷᱟᱱ ᱫᱚ ᱯᱮᱥᱟ ᱮᱠᱴ ᱞᱟᱹᱜᱩ ᱴᱟᱭᱤᱢ ᱞᱮᱠᱷᱟᱱ ᱜᱮ ᱪᱮᱫᱟᱜ ᱱᱩᱠᱩ ᱱᱚᱝᱠᱟ ᱢᱟᱱᱮ ᱠᱟᱹᱢᱤ ᱠᱚ ᱫᱮᱠᱷᱟᱣ ᱛᱟᱠᱚᱣᱟ ᱡᱮ ᱵᱟᱝᱟ ᱟᱹᱫᱤᱵᱟᱹᱥᱤ ᱨᱮ ᱢᱮᱥᱟ ᱞᱮᱯᱮ? ᱵᱟᱫ ᱵᱟᱹᱠᱤ ᱫᱤᱱ ᱦᱚᱸᱛᱚ ᱱᱚᱣᱟ ᱰᱤᱢᱟᱱᱰ ᱯᱮ ᱫᱚᱦᱚ ᱫᱟᱲᱮᱭᱟᱜ ᱜᱮᱭᱟ᱾ झारखंड में प्राइमरी शिक्षा किस भाषा में होनी चाहिए, तो एक भाषा कौन सी हो जिसमें शिक्षा दीक्षा हो, और उस पर आपकी क्या समझ है और क्या राय है? बिहार में भोजपुरी भाषा को राजभाषा क्यों नहीं बनाया गया? तो वहाँ भी ये सवाल उठा था कि वहाँ भोजपुरी बनेगा कि मैथिली बनेगा या अंगिका या मगही। तो इसलिए वहाँ के लोगों ने कहा कि वहाँ के जो भी राजनेता थे, सभी ने हिंदी को वहाँ का राजभाषा माना गया। तो यही हाल है झारखंड में। झारखंड में कल कोई ये बात कहेगा कि मेरी भाषा को राजभाषा बना दिया जाए, तो ये तो मान्य नहीं होगा। क्योंकि यदि एक भाषा आज पूर्वी सिंहभूम में है या संथाल परगना में है, तो रांची में नहीं है। इसलिए कोई भी झारखंड का जनजातीय भाषा या क्षेत्रीय भाषा, वो झारखंड राज्य का राजभाषा नहीं हो सकता है। ᱯᱩᱨᱩᱵ ᱥᱟᱝᱥᱚᱫ ᱮ ᱛᱟᱦᱮᱸ ᱠᱟᱱᱟ, ᱱᱩᱭ ᱢᱮᱱ ᱦᱚᱪᱚᱭᱮᱫᱼᱟ ᱡᱮ ᱵᱟᱝᱟ, ᱡᱚᱵᱠᱤ ᱵᱤᱦᱟᱨ ᱨᱮ ᱵᱷᱳᱡᱽᱯᱩᱨᱤ ᱵᱷᱟᱥᱟ ᱢᱟᱱᱮ ᱥᱴᱮᱴ ᱨᱮ ᱫᱚᱨᱡᱟ ᱵᱟᱭ ᱧᱟᱢ ᱟᱠᱟᱫ ᱠᱷᱟᱱ ᱫᱚ ᱱᱚᱰᱮ ᱡᱷᱟᱲᱠᱷᱚᱸᱰ ᱨᱮᱦᱚᱸ ᱵᱟᱝ ᱧᱟᱢ ᱫᱚᱨᱠᱟᱨ ᱠᱟᱱᱟ᱾ ᱛᱚ ᱱᱚᱣᱟ ᱫᱚ ᱚᱠᱟ ᱞᱮᱠᱟᱱ ᱠᱟᱛᱷᱟ ᱠᱚ ᱞᱟᱹᱭᱟ? ᱪᱮᱫ ᱱᱚᱣᱟ ᱠᱷᱟᱹᱛᱤᱨ ᱜᱮ ᱡᱟᱦᱟᱸ ᱛᱤᱱᱟᱹᱜ ᱡᱮ ᱡᱷᱟᱲᱠᱷᱚᱸᱰ ᱟᱞᱟᱜᱽ ᱨᱮ ᱢᱟᱱᱮ ᱢᱟᱦᱛᱚ ᱠᱚ ᱡᱟᱦᱟᱸ ᱛᱤᱱᱟᱹᱜ ᱡᱮᱢᱚᱱ ᱱᱤᱨᱢᱚᱞ ᱢᱟᱦᱛᱚ ᱢᱮᱱᱟᱜ ᱟᱠᱟᱫᱮᱭᱟ, ᱯᱞᱟᱥ ᱥᱩᱱᱤᱞ ᱢᱟᱦᱛᱚ ᱢᱮᱱᱟᱜ ᱟᱠᱟᱫᱮᱭᱟ, ᱯᱞᱟᱥ ᱟᱨᱦᱚᱸ ᱟᱹᱰᱤ ᱜᱟᱱ ᱜᱮ ᱚᱱᱠᱟ ᱢᱮᱱᱟᱜ ᱟᱠᱟᱫ ᱠᱚᱣᱟ᱾ ᱛᱚ ᱩᱱᱠᱩ ᱠᱚ ᱡᱮ ᱡᱳᱜᱟᱡᱳᱜᱽ ᱠᱚ ᱮᱢ ᱞᱟᱜᱼᱟ ᱡᱷᱟᱲᱠᱷᱚᱸᱰ ᱟᱞᱟᱜᱽ ᱨᱮᱱᱟᱜ ᱢᱤᱫᱴᱤᱡ ᱢᱟᱱᱮ ᱟᱱᱫᱳᱞᱚᱱ ᱨᱮ, ᱪᱮᱫ ᱱᱚᱣᱟ ᱠᱷᱟᱹᱛᱤᱨ ᱠᱚ ᱮᱢ ᱞᱟᱜᱼᱟ ᱡᱮ ᱵᱟᱝᱟ ᱡᱟᱦᱟᱸ ᱛᱤᱥ ᱦᱮᱡ ᱠᱟᱛᱮ ᱟᱨᱦᱚᱸ ᱱᱚᱝᱠᱟᱱ ᱠᱚᱠᱚ ᱨᱟᱡᱽᱱᱤᱛᱤ ᱫᱟᱲᱮᱭᱟᱜ ᱢᱟ ᱡᱮ ᱵᱟᱝᱟ ᱱᱚᱣᱟ ᱵᱷᱟᱥᱟ ᱟᱞᱚ ᱞᱟᱹᱜᱩᱜ ᱢᱟ ᱢᱮᱱᱛᱮ? ᱟᱨᱮ ᱵᱷᱟᱥᱟ ᱞᱟᱹᱜᱩ ᱫᱚᱨᱠᱟᱨ, ᱡᱟᱦᱟᱸ ᱥᱴᱮᱴ ᱨᱮᱫᱚ ᱡᱟᱦᱟᱸ ᱵᱷᱟᱥᱟ ᱨᱮᱱᱟᱜ ᱵᱚᱞ ᱪᱟᱞ ᱡᱟᱹᱥᱛᱤ ᱢᱮᱱᱟᱜ ᱟᱠᱟᱫᱟ᱾ ᱟᱨ ᱱᱩᱭ ᱪᱤᱠᱟᱹ ᱞᱟᱹᱭ ᱫᱟᱲᱮᱭᱟᱜ ᱠᱟᱱᱟ ᱡᱮ ᱥᱟᱱᱛᱷᱟᱞ ᱯᱟᱨᱜᱟᱱᱟ ᱨᱮ ᱥᱟᱱᱛᱷᱟᱞ ᱢᱮᱱᱟᱜ ᱟᱠᱟᱫ ᱠᱚᱣᱟ ᱟᱨ ᱯᱞᱟᱥ ᱠᱚᱞᱦᱟᱱ ᱨᱮ ᱢᱮᱱᱟᱜ ᱟᱠᱟᱫ ᱠᱚᱣᱟ? ᱛᱚ ᱠᱚᱞᱦᱟᱱ ᱨᱮ ᱢᱮᱱᱟᱜ ᱟᱠᱟᱫ ᱠᱚᱣᱟ, ᱨᱟᱸᱪᱤ ᱥᱮᱫ ᱨᱮᱫᱚ ᱱᱤᱱᱟᱹᱝ ᱥᱟᱱᱛᱟᱲ ᱜᱮ ᱵᱟᱹᱱᱩᱜ ᱟᱠᱟᱫ ᱠᱚᱣᱟ ᱥᱮ ᱪᱮᱫ ᱞᱮᱠᱟ? ᱢᱟᱱᱮ ᱱᱩᱠᱩ ᱫᱚ ᱚᱠᱟ ᱞᱮᱠᱟ ᱟᱱᱠᱷᱟ ᱥᱴᱮᱴᱢᱮᱱᱴ ᱠᱚ ᱮᱢᱟ, ᱥᱮ ᱱᱩᱠᱩ ᱫᱚ ᱪᱟᱦᱟᱣ ᱜᱮ ᱵᱟᱠᱚ ᱪᱟᱦᱟᱣᱟ, ᱥᱮ ᱢᱟᱱᱮ ᱱᱚᱣᱟ ᱴᱷᱤᱠᱟᱹᱜ ᱠᱟᱱᱟ ᱡᱮ ᱵᱟᱝᱟ ᱟᱹᱰᱤ ᱜᱟᱱ ᱚᱱᱠᱟ ᱧᱮᱞ ᱠᱟᱱᱟ ᱡᱮ ᱵᱟᱝᱟ ᱡᱟᱦᱟᱱᱟᱜ ᱜᱮ ᱟᱹᱫᱤᱵᱟᱹᱥᱤ ᱤᱫᱤ ᱠᱟᱛᱮ ᱡᱮ ᱵᱟᱝᱟ ᱚᱱᱠᱟ ᱥᱚᱨᱠᱟᱨ ᱡᱟᱦᱟᱱᱟᱜ ᱚᱱᱠᱟ ᱱᱤᱛᱤ ᱵᱮᱱᱟᱣ ᱥᱟᱱᱟᱭᱮᱭᱟ, ᱛᱚ ᱚᱱᱟ ᱵᱤᱨᱳᱫᱷ ᱨᱮᱦᱚᱸ ᱦᱚᱲ ᱠᱚ ᱛᱤᱸᱜᱩᱱᱟ᱾ ᱟᱨᱮ ᱵᱮᱥ ᱡᱤᱱᱤᱥ ᱛᱚ ᱵᱤᱨᱳᱫᱷ ᱫᱚᱨᱠᱟᱨ ᱵᱟᱝ ᱠᱟᱱᱟ, ᱥᱮ ᱢᱟᱱᱮ ᱱᱩᱠᱩ ᱟᱨ ᱡᱩᱫᱤ ᱠᱚ ᱵᱤᱨᱳᱫᱷᱮᱜᱼᱟ, ᱛᱟᱦᱚᱞᱮ ᱠᱷᱟᱱ ᱫᱚ ᱟᱹᱫᱤᱵᱟᱹᱥᱤ ᱨᱮᱱᱟᱜ ᱫᱚᱨᱡᱟ ᱪᱮᱫᱟᱜ ᱯᱮ ᱠᱷᱚᱡᱚᱜ ᱠᱟᱱᱟ? ᱡᱚᱵᱠᱤ ᱟᱹᱫᱤᱵᱟᱹᱥᱤ ᱨᱮᱱᱟᱜ ᱜᱮ ᱢᱤᱫᱴᱤᱡ ᱵᱷᱟᱥᱟ ᱠᱟᱱᱟ, ᱡᱟᱦᱟᱸ ᱫᱚ ᱡᱚᱛᱚ ᱠᱷᱚᱱᱟᱜ ᱡᱟᱹᱥᱛᱤ ᱵᱚᱞ ᱪᱟᱞ ᱵᱷᱟᱥᱟ ᱠᱟᱱᱟ ᱥᱟᱱᱛᱟᱞᱤ, ᱚᱱᱟ ᱵᱟᱠᱚ ᱞᱟᱹᱜᱩ ᱦᱚᱪᱚᱣᱟᱜ ᱠᱟᱱᱟ᱾ ᱟᱨᱦᱚᱸ ᱟᱹᱫᱤᱵᱟᱹᱥᱤ ᱨᱮ ᱢᱮᱥᱟ ᱨᱮᱱᱟᱜ ᱪᱮᱫ ᱩᱱᱟᱹᱜ ᱦᱚᱲ ᱢᱟᱪᱟᱣ ᱟᱠᱟᱫ ᱯᱮᱭᱟ? ᱮᱱᱠᱷᱟᱱ ᱫᱚ ᱟᱹᱫᱤᱵᱟᱹᱥᱤ ᱵᱷᱟᱥᱟ ᱡᱩᱫᱤ ᱵᱟᱯᱮ ᱞᱟᱹᱜᱩ ᱦᱚᱪᱚᱣᱟᱜᱼᱟ, ᱟᱹᱫᱤᱵᱟᱹᱥᱤ ᱨᱮᱜᱮ ᱟᱞᱚᱯᱮ ᱛᱟᱦᱮᱱᱟ ᱟᱯᱮ, ᱥᱤᱫᱷᱟᱹ ᱠᱟᱛᱷᱟ ᱦᱩᱭᱱᱟ᱾ जितना प्रकार का सामान्य ज्ञान झारखंड का ले लीजिए, हर किताब में पूर्वी सिंहभूम को शेरों का धरती कहा गया है। लेकिन ये महान आत्मा कहाँ से पढ़ लिख के, रिसर्च करके अमेरिका, देश विदेश से आए हैं कि उसको छेड़छाड़ करते हुए इसको राजाओं का धरती बना दिया। माने हमारा मूल पहचान से भी छेड़छाड़ किए हैं। कट ऑफ जारी किया एसटी का 40, लेकिन यहीं पे बैठे हुए हैं कि 40 से ज्यादा लाने वाला का उसका रिजल्ट नहीं है। आज संघर्ष कर रहे रिजल्ट के लिए, इनसे कम नंबर लाने वाले जो है कि 7 तारीख से दौड़ लगाने का तैयारी कर रहे हैं और उनसे ज्यादा नंबर लाने वाले आज यहाँ पे दौड़ रहे हैं। देखिए, एसटी बहन है, कितना है? 41, जबकि 40 वाला को लिया, देखिए उसका 49 है, और भी है किसी का 41, 42, देखिए 44 एसटी बहन है। तो सोच सकते हैं कि रिजल्ट निकालने में भी भारी गड़बड़ी किया गया है। सरकार जी कहते हैं कि आदिवासियों का ये सरकार है। ये तो ये कहने के लिए तो, पोस्टर में लिखने के लिए तो कुछ भी टाइप करना है। ᱱᱩᱭ ᱡᱟᱦᱟᱸᱭ ᱯᱮ ᱧᱮᱞ ᱫᱟᱲᱮᱭᱟᱭ ᱠᱟᱱᱟ, ᱫᱮᱵᱮᱱᱫᱨᱚ ᱢᱟᱦᱟᱛᱚ, ᱪᱚᱣᱠᱤᱫᱟᱨ ᱨᱮᱱᱟᱜ ᱡᱟᱦᱟᱸ ᱦᱩᱭ ᱞᱮᱱ ᱛᱟᱦᱮᱸᱫ ᱮᱠᱡᱟᱢ, ᱚᱱᱟᱨᱮ ᱡᱟᱦᱟᱸ ᱫᱚ ᱢᱟᱱᱮ ᱟᱵᱚ ᱫᱚ ᱡᱚᱛᱚ ᱦᱚᱲ ᱜᱮᱵᱚᱱ ᱵᱟᱲᱟᱭ ᱜᱮᱭᱟ ᱡᱮ ᱵᱟᱝᱟ ᱮᱥᱴᱤ ᱠᱚᱫᱚ ᱢᱟᱱᱮ ᱜᱚᱵᱷᱢᱮᱱᱴ ᱯᱟᱥᱴᱟ ᱠᱷᱚᱱᱟᱜ ᱟᱹᱰᱤ ᱜᱟᱱ ᱨᱮ ᱪᱷᱩᱴ ᱢᱮᱱᱟᱜ ᱟᱠᱟᱫ ᱛᱟᱠᱚᱣᱟ᱾ ᱛᱚ ᱡᱚᱠᱷᱚᱱ ᱮᱥᱴᱤ ᱠᱚ ᱜᱚᱵᱷᱢᱮᱱᱴ ᱯᱟᱥᱴᱟ ᱠᱷᱚᱱᱟᱜ ᱪᱷᱩᱴ ᱢᱮᱱᱟᱜ ᱟᱠᱟᱫ ᱛᱟᱠᱚᱣᱟ, ᱛᱚ ᱱᱩᱠᱩ ᱮᱥᱴᱤ ᱠᱚ ᱢᱮᱱᱟᱜ ᱟᱠᱟᱫ ᱠᱚᱣᱟ ᱟᱹᱰᱤ ᱜᱟᱱ ᱜᱮ, ᱱᱩᱠᱩ ᱢᱟᱱᱮ ᱵᱤᱨᱳᱫᱷ ᱯᱨᱚᱫᱚᱨᱥᱚᱱ ᱪᱮᱫᱟᱜ ᱠᱚ ᱥᱮ ᱫᱷᱟᱨᱱᱟ ᱨᱮ ᱪᱮᱫᱟᱜ ᱠᱚ ᱫᱩᱲᱩᱵ ᱟᱠᱟᱱᱟ? ᱪᱮᱫᱟᱜ ᱥᱮ ᱱᱩᱠᱩ ᱟᱠᱚᱣᱟᱜ ᱦᱚᱠ ᱵᱟᱠᱚ ᱧᱟᱢ ᱟᱠᱟᱫᱼᱟ᱾ ᱟᱨ ᱡᱩᱫᱤ ᱥᱚᱨᱠᱟᱨ ᱱᱤᱭᱟᱹ ᱜᱮ ᱪᱟᱦᱟᱣᱮᱫᱼᱟᱭ ᱡᱮ ᱵᱟᱝᱟ ᱦᱚᱠ ᱤᱧ ᱢᱟᱨᱟ ᱟᱹᱫᱤᱵᱟᱹᱥᱤᱭᱟᱜ, ᱡᱚᱵᱠᱤ ᱧᱮᱞ ᱟᱠᱟᱱᱟ ᱡᱮ ᱵᱟᱝᱟ JSSC exam ᱨᱮ ᱡᱮ ᱵᱟᱝᱟ ᱟᱹᱰᱤ ᱜᱟᱱ ᱜᱮ ᱯᱩᱭᱥᱟᱹ ᱮᱢ ᱠᱟᱛᱮ ᱢᱟᱱᱮ ᱢᱟᱲᱟᱝ ᱨᱮ ᱯᱮᱯᱟᱨ ᱠᱚ ᱞᱤᱠ ᱦᱚᱪᱚ ᱟᱠᱟᱫᱼᱟ᱾ ᱟᱨ ᱡᱚᱵᱠᱤ ᱠᱚ ᱵᱟᱲᱟᱭ ᱜᱮᱭᱟ ᱡᱟᱦᱟᱸᱭ ᱥᱚᱝᱥᱛᱷᱟ JSSC ᱨᱮᱱᱟᱜ ᱮᱠᱡᱟᱢ ᱨᱮᱱᱟᱜ ᱡᱤᱢᱢᱟ ᱠᱚ ᱮᱢᱟᱫᱮ ᱛᱟᱦᱮᱸᱫ, ᱩᱱᱤ ᱥᱚᱝᱥᱛᱷᱟ ᱜᱮ UP ᱨᱮ ᱢᱟᱱᱮ ᱯᱮᱯᱟᱨ ᱞᱤᱠ ᱨᱤᱱᱤᱡ ᱢᱟᱱᱮ ᱡᱤᱢᱢᱮᱫᱟᱨᱮ ᱛᱟᱦᱮᱸ ᱠᱟᱱᱟ᱾ ᱡᱚᱵᱠᱤ ᱯᱮᱯᱟᱨ ᱞᱤᱠ ᱡᱟᱦᱟᱸ ᱦᱩᱭᱱᱟ UP ᱨᱮ, ᱚᱱᱟ ᱫᱚ ᱮᱠᱡᱟᱢ ᱫᱚ ᱩᱱᱤ ᱥᱚᱝᱥᱛᱷᱟ ᱜᱮ ᱦᱩᱭ ᱦᱚᱪᱚᱭᱮᱫ ᱛᱟᱦᱮᱱᱮ᱾ ᱛᱚ ᱚᱱᱠᱟᱱ ᱥᱚᱝᱥᱛᱷᱟ ᱮᱢ ᱨᱮᱱᱟᱜ ᱪᱮᱫ ᱫᱚᱨᱠᱟᱨ ᱠᱟᱱᱟ? ᱥᱮ ᱜᱚᱵᱷᱢᱮᱱᱴ ᱫᱚ ᱠᱟᱹᱴᱤᱡ ᱵᱟᱠᱚ ᱵᱷᱮᱨᱤᱯᱷᱤᱠᱮᱥᱚᱱ ᱧᱚᱜᱟ ᱥᱮ ᱪᱮᱫ ᱞᱮᱠᱟ, ᱡᱮ ᱵᱟᱝᱟ ᱱᱚᱣᱟ ᱫᱚ ᱪᱮᱫ, ᱚᱠᱚᱭᱤᱧ ᱮᱢᱟᱭ ᱠᱟᱱᱟ, ᱚᱠᱚᱭᱟᱜ ᱦᱟᱛ ᱨᱮ, ᱢᱟᱱᱮ ᱚᱠᱟ ᱞᱮᱠᱟᱱ ᱥᱚᱝᱥᱛᱷᱟ ᱠᱟᱱᱟᱭ ᱥᱮ ᱵᱮᱥ ᱥᱚᱝᱥᱛᱷᱟ ᱠᱟᱱᱟᱭ ᱥᱮ ᱵᱟᱝ ᱠᱟᱱᱟᱭ? ᱛᱟᱣ ᱡᱮ ᱡᱟᱦᱟᱸ ᱱᱚᱣᱟ ᱪᱚᱣᱠᱤᱫᱟᱨ ᱨᱮᱱᱟᱜ ᱨᱮᱡᱟᱞᱴ ᱩᱰᱩᱠ ᱮᱱᱟ, ᱥᱮ ᱱᱚᱣᱟ ᱨᱮᱦᱚᱸ ᱥᱚᱨᱠᱟᱨᱮ ᱫᱷᱟᱸᱫᱽᱞᱤ ᱟᱠᱟᱫ ᱞᱟᱹᱭ ᱢᱩᱥᱠᱤᱞ ᱜᱮ᱾ ᱡᱩᱫᱤ ᱥᱚᱨᱠᱟᱨ ᱱᱚᱣᱟ ᱫᱷᱟᱸᱫᱽᱞᱤ ᱨᱮᱱᱟᱜ ᱜᱮ ᱢᱮᱱᱟᱜ ᱟᱠᱟᱫ ᱛᱟᱭᱟ, ᱮᱱᱠᱷᱟᱱ ᱫᱚ ᱮᱠᱡᱟᱢ ᱦᱩᱭ ᱦᱚᱪᱚ ᱨᱮᱱᱟᱜ ᱫᱚᱨᱠᱟᱨ ᱜᱮ ᱵᱟᱝᱟ᱾ ᱟᱢ ᱥᱤᱫᱷᱟᱹ ᱞᱟᱹᱭ ᱟᱠᱚ ᱢᱮᱥᱮ ᱡᱮ ᱵᱟᱝᱟ ᱱᱤᱱᱟᱹᱜ ᱠᱟᱛᱮ ᱯᱩᱭᱥᱟᱹ ᱟᱹᱜᱩᱭ ᱯᱮ ᱟᱨ ᱤᱧᱟᱹᱜ ᱢᱟᱱᱮ ᱚᱯᱷᱤᱥ ᱨᱮ ᱦᱤᱡᱩᱜ ᱯᱮ, ᱯᱩᱭᱥᱟᱹ ᱡᱚᱢᱟᱭ ᱯᱮ ᱟᱨ ᱪᱟᱹᱠᱨᱤ ᱦᱟᱛᱟᱣ ᱯᱮ᱾ ᱮᱠᱡᱟᱢ ᱨᱮᱱᱟᱜ ᱱᱚᱴᱟᱝᱠᱤ ᱪᱮᱫ ᱨᱮᱱᱟᱜ ᱵᱟᱨ ᱵᱟᱨ ᱱᱚᱣᱟ ᱫᱮᱠᱷᱟᱣ ᱨᱮᱱᱟᱜ? ᱛᱚ ᱱᱚᱣᱟ ᱫᱚᱨᱠᱟᱨ ᱵᱟᱝ ᱠᱟᱱᱟ᱾ ᱡᱚᱵᱠᱤ ᱵᱟᱨ ᱵᱟᱨ ᱡᱟᱦᱟᱱᱟᱜ ᱡᱤᱱᱤᱥ ᱨᱮᱜᱮ ᱚᱱᱠᱟ ᱟᱹᱰᱤᱜᱟᱱ ᱢᱟᱢᱞᱟ ᱨᱮ ᱧᱮᱞ ᱟᱠᱟᱱᱟ ᱡᱮ ᱵᱟᱝᱟ ᱢᱟᱱᱮ ᱟᱹᱫᱤᱵᱟᱹᱥᱤ ᱠᱚ ᱥᱟᱞᱟᱜ ᱜᱮ ᱡᱟᱦᱟᱱᱟᱜ ᱠᱷᱟᱨᱟᱯ ᱦᱩᱭ ᱞᱮᱱᱠᱷᱟᱱ ᱜᱮ ᱥᱚᱨᱠᱟᱨ ᱢᱟᱱᱮ ᱩᱱᱟᱹᱜ ᱮᱠᱥᱮᱱ ᱢᱳᱰ ᱨᱮ ᱵᱟᱭ ᱦᱤᱡᱩᱜᱼᱟ᱾ ᱦᱚᱸ, ᱟᱨ ᱡᱩᱫᱤ ᱢᱤᱫᱴᱤᱡ ᱜᱟᱱ ᱮᱠᱥᱮᱱ ᱢᱳᱰ ᱨᱮ ᱦᱤᱡᱩᱜᱼᱟᱭ, ᱮᱱᱠᱷᱟᱱ ᱫᱚ ᱚᱱᱟ ᱨᱮᱱᱟᱜ ᱢᱟᱱᱮ ᱯᱮᱯᱟᱨ ᱨᱮᱢ ᱧᱮᱞᱟ ᱥᱮ ᱢᱟᱱᱮ ᱱᱤᱭᱩᱡᱽ ᱨᱮᱢ ᱧᱮᱞᱟ, ᱢᱟᱱᱮ ᱥᱟᱯᱛᱟ ᱥᱟᱯᱛᱟ ᱫᱷᱟᱹᱵᱤᱡ ᱠᱚ ᱪᱟᱹᱞᱩᱭᱟ᱾ ᱢᱟᱱᱮ ᱢᱤᱫᱴᱤᱡ ᱠᱟᱹᱢᱤ ᱨᱮ ᱡᱩᱫᱤ ᱥᱟᱯᱛᱟ ᱵᱷᱳᱨ ᱫᱮᱠᱷᱟᱣ ᱥᱟᱱᱟᱭᱮᱫ ᱢᱮᱭᱟ ᱟᱢ, ᱛᱟᱦᱚᱞᱮ ᱥᱟᱛᱴᱤ ᱵᱷᱩᱞ ᱨᱮᱢᱟ ᱢᱤᱫ ᱫᱤᱱ ᱦᱚᱸ ᱚᱱᱟᱨᱮ ᱵᱟᱭ ᱪᱤᱭᱟᱹᱵ ᱥᱟᱱᱟᱭᱮᱫ ᱢᱮᱭᱟ᱾ ᱛᱚ ᱠᱤ ᱱᱚᱜᱼᱚ ᱱᱟ ᱠᱤ ᱱᱤᱛᱤ ᱠᱟᱱ ᱛᱟᱢᱟ ᱟᱢᱟᱜ? ᱛᱚ ᱥᱚᱨᱠᱟᱨ ᱫᱚ ᱱᱤᱭᱟᱹ ᱩᱭᱦᱟᱹᱨ ᱫᱚᱨᱠᱟᱨ ᱡᱮ ᱜᱟᱹᱨᱤᱵ ᱢᱟᱱᱮ ᱨᱮᱸᱜᱮᱡ ᱦᱚᱲᱟᱜ ᱢᱟᱱᱮ ᱵᱮᱥ ᱞᱟᱜᱟᱱ ᱥᱚᱨᱠᱟᱨᱮ ᱵᱮᱱᱟᱣ ᱠᱟᱱᱟ ᱥᱮ ᱢᱟᱱᱮ ᱨᱮᱸᱜᱮᱡ ᱦᱚᱲ ᱰᱩᱵᱟᱹᱣ ᱵᱟᱠᱷᱨᱟ ᱥᱚᱨᱠᱟᱨᱮ ᱵᱮᱱᱟᱣ ᱠᱟᱱᱟ? ᱡᱚᱵᱠᱤ ᱥᱚᱨᱠᱟᱨ ᱫᱚ ᱵᱟᱨ ᱵᱟᱨ ᱫᱷᱟᱸᱫᱽᱞᱤ ᱫᱚᱨᱠᱟᱨ ᱵᱟᱝ ᱠᱟᱱᱟ᱾ ᱫᱷᱟᱸᱫᱽᱞᱤ ᱫᱚ ᱮᱠᱪᱩᱭᱮᱞᱤ ᱩᱪᱤᱛ ᱵᱟᱝ ᱠᱟᱱᱟ᱾ ईमानदारी के साथ जियो, ईमानदारी के साथ जीने दो, ᱱᱚᱜᱼᱚ ᱱᱟ ᱜᱮ ᱢᱤᱫᱴᱤᱡ ᱥᱟᱹᱦᱤ ᱱᱤᱛᱤ ᱠᱟᱱᱟ ᱫᱩᱱᱤᱭᱟᱹ ᱨᱮ ᱪᱟᱞᱟᱜ ᱨᱮᱱᱟᱜ ᱫᱚ᱾ ᱛᱚ ᱪᱮᱫ ᱮᱢ ᱪᱤᱠᱟᱹ ᱫᱟᱲᱮᱭᱟᱜᱼᱟ? ᱥᱚᱨᱠᱟᱨ ᱡᱩᱫᱤ ᱥᱚᱵᱷᱟᱵᱽ ᱜᱮ ᱚᱱᱠᱟᱱ ᱩᱛᱟᱹᱨ ᱛᱟᱭᱟ, ᱛᱚ ᱪᱚᱞᱚ ᱴᱷᱤᱠ ᱜᱮᱭᱟ, ᱱᱤᱭᱟᱹ ᱵᱷᱤᱰᱤᱭᱳ ᱨᱮᱫᱚ ᱱᱤᱝᱠᱟᱹ ᱜᱮ᱾ ᱢᱚᱱᱮ ᱨᱮ ᱡᱩᱫᱤ ᱡᱟᱦᱟᱱᱟᱜ ᱚᱱᱠᱟ ᱨᱟᱭ ᱢᱮᱱᱟᱜ ᱟᱠᱟᱫ ᱛᱟᱯᱮᱭᱟ, ᱱᱤᱦᱟᱹᱛᱤ ᱯᱮ ᱠᱚᱢᱮᱱᱴ ᱫᱟᱲᱮᱭᱟᱜᱼᱟ᱾ ᱧᱟᱯᱟᱢ ᱟᱵᱚᱱ ᱟᱨᱦᱚᱸ ᱱᱚᱝᱠᱟ ᱜᱮ ᱱᱮᱠᱥᱴ ᱵᱷᱤᱰᱤᱭᱳ ᱨᱮ᱾